ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱟᱸᱠᱩᱲᱟ ᱱᱟᱜᱟᱨ ᱨᱮ ᱵᱷᱟᱨᱚᱛ ᱨᱚᱛᱱᱚ ᱰᱟᱠᱛᱟᱨ ᱟᱢᱵᱮᱫᱠᱟᱨᱟᱜ 132 ᱟᱱᱟᱜ ᱡᱟᱱᱟᱢ ᱢᱟᱦᱟ ᱠᱚ ᱢᱟᱱᱟᱣ ᱵᱟᱛᱟᱣ ᱠᱮᱫᱟ᱾ ᱛᱚᱢᱞᱩᱠ ᱨᱟᱹᱥᱠᱟᱹ ᱢᱚᱦᱚᱞ ᱥᱩᱦᱤ ᱡᱩᱦᱤ ᱛᱮ ᱟᱹᱰᱤ ᱵᱷᱟᱹᱨᱤ ᱵᱷᱚᱨᱚᱱ ᱥᱟᱞᱟᱜ ᱵᱟᱵᱟ ᱥᱟᱦᱮᱵᱽ ᱵᱷᱤᱢᱨᱟᱣ ᱨᱟᱢᱡᱤ ᱟᱢᱵᱮᱫᱠᱟᱨᱟᱜ 132 ᱟᱱᱟᱜ ᱡᱟᱱᱟᱢ ᱢᱟᱦᱟ ᱠᱚ ᱢᱟᱱᱟᱣ ᱠᱮᱫᱟ᱾ ᱜᱳᱣᱟᱞᱛᱳᱲ ᱥᱟᱶᱛᱟᱞ ᱵᱤᱫᱽᱨᱳᱦᱚ ᱥᱟᱨᱫᱷᱚ ᱥᱚᱛᱚᱵᱟᱨᱥᱤᱠᱤ ᱡᱮᱜᱮᱛ ᱵᱤᱨᱫᱟᱹᱜᱟᱲ ᱨᱮᱱᱟᱜ ᱨᱟᱸᱜᱟᱣᱱᱟ ᱥᱤᱞᱫᱟᱹ ᱪᱚᱱᱫᱨᱚᱥᱮᱠᱷᱚᱨ ᱡᱮᱜᱮᱛ ᱵᱤᱨᱫᱟᱹᱜᱟᱲ ᱨᱮᱱ ᱯᱟᱹᱴᱷᱩᱣᱟᱹ ᱜᱟᱶᱛᱟ ᱰᱟᱦᱟᱨ ᱥᱟᱸᱜᱷᱟᱨ ᱠᱟᱛᱮ ᱠᱚ ᱵᱤᱨᱩᱫ ᱠᱮᱫᱟ᱾ ᱵᱟᱸᱠᱩᱲᱟ ᱱᱟᱜᱟᱨ ᱨᱮ ᱵᱷᱟᱨᱚᱛ ᱨᱚᱛᱱᱚ ᱰᱚᱠᱴᱚᱨ ᱟᱢᱵᱮᱫᱠᱚᱨᱟᱜ 132 ᱟᱱᱟᱜ ᱡᱟᱱᱟᱢ ᱢᱟᱦᱟ ᱠᱚ ᱢᱟᱱᱟᱣ ᱵᱟᱛᱟᱣ ᱠᱮᱫᱼᱟ᱾ ᱵᱷᱟᱨᱚᱛ ᱫᱤᱥᱚᱢ ᱨᱮᱱᱟᱜ ᱥᱟᱸᱜᱮ ᱴᱷᱟᱶ ᱞᱮᱠᱟᱜᱮ ᱵᱟᱸᱠᱩᱲᱟ ᱵᱟᱡᱟᱨ ᱟᱨ ᱵᱟᱡᱟᱨ ᱡᱟᱯᱟᱜ ᱠᱚᱨᱮ ᱵᱷᱟᱨᱚᱛ ᱫᱤᱥᱚᱢ ᱨᱮᱱ ᱥᱚᱝᱵᱤᱫᱷᱟᱱ ᱯᱨᱚᱱᱮᱛᱟ ᱵᱷᱟᱨᱚᱛ ᱨᱚᱛᱱᱚ ᱰᱚᱠᱴᱚᱨ ᱵᱤ ᱟᱨ ᱟᱢᱵᱮᱫᱠᱚᱨᱟᱜ ᱡᱟᱱᱟᱢ ᱢᱟᱦᱟ ᱠᱚ ᱥᱟᱹᱦᱤ ᱡᱩᱦᱤ ᱞᱮᱫᱼᱟ᱾ 14 ᱮᱯᱨᱤᱞ 2022 ᱢᱟᱹᱦᱤᱛ ᱥᱮᱛᱟᱜ ᱵᱮᱲᱟ ᱪᱟᱢᱯᱟᱠᱤᱭᱟᱨᱤ ᱟᱹᱛᱩ 16 ᱟᱱᱟᱜ ᱟᱹᱛᱩ ᱛᱟᱞᱟ ᱢᱟᱹᱡᱷᱤ ᱛᱷᱟᱱ ᱥᱩᱨ ᱪᱟᱣᱨᱤᱭᱟ ᱢᱮᱞᱟ ᱨᱮ ᱟᱛᱳ ᱨᱮᱱ ᱥᱟᱱᱟᱢ ᱜᱩᱱᱤ ᱜᱩᱨᱤᱵ ᱥᱮᱴᱮᱨ ᱠᱟᱛᱮ ᱟᱢᱵᱮᱫᱠᱚᱨᱟᱜ ᱢᱩᱴᱷᱟᱹᱱ ᱨᱮ ᱵᱟᱦᱟ ᱢᱟᱞᱟ ᱟᱨᱟᱣ, ᱵᱟᱦᱟ ᱟᱸᱡᱽᱞᱮ ᱟᱞᱟᱭ ᱠᱟᱛᱮ ᱢᱟᱱ ᱢᱟᱱᱚᱛ ᱛᱟᱞᱟ ᱛᱮᱠᱚ ᱫᱤᱥᱟᱹ ᱠᱮᱫᱮᱭᱟ᱾ ᱚᱱᱠᱟ ᱵᱟᱸᱠᱩᱲᱟ ᱠᱷᱮᱨᱣᱟᱞ ᱢᱟᱨᱥᱟᱞ ᱜᱟᱶᱛᱟ ᱟᱜ ᱥᱟᱹᱦᱤ ᱡᱩᱦᱤᱛᱮ ᱵᱟᱸᱠᱩᱲᱟ ᱱᱟᱜᱟᱨ ᱨᱮ ᱥᱤᱫᱩ ᱠᱟᱹᱱᱩ ᱰᱟᱦᱟᱨ ᱠᱟᱴᱡᱩᱲᱤ ᱰᱟᱸᱜᱟ ᱢᱳᱲ ᱨᱮ ᱡᱟᱣ ᱥᱮᱨᱢᱟ ᱞᱮᱠᱟᱜᱮ ᱱᱮᱥ ᱦᱚᱸ ᱯᱚᱛ ᱥᱚᱵᱷᱟ ᱛᱟᱞᱟᱛᱮ ᱥᱟᱱᱟᱢ ᱢᱟᱹᱱᱢᱤ ᱛᱟᱞᱟᱨᱮ ᱟᱢᱵᱮᱫᱠᱚᱨᱟᱜ ᱩᱭᱦᱟᱹᱨ ᱵᱷᱟᱵᱽᱱᱟ ᱥᱮᱴᱮᱨ ᱠᱟᱜ ᱞᱟᱹᱜᱤᱫ ᱠᱚ ᱠᱩᱨᱩᱢᱩᱴᱩ ᱞᱮᱫᱼᱟ᱾ ᱜᱟᱞᱢᱟᱨᱟᱣ ᱥᱟᱶᱛᱮ ᱥᱮᱨᱮᱧ ᱫᱩᱨᱟᱝ ᱨᱮᱱᱟᱜ ᱧᱮᱞ ᱟᱸᱡᱚᱢ ᱟᱠᱟᱱᱟ᱾ ᱚᱱᱟ ᱟᱠᱷᱲᱟ ᱠᱷᱚᱱ ᱚᱱᱚᱲᱦᱤᱭᱟᱹ ᱠᱟᱨᱛᱤᱠ ᱢᱟᱱᱰᱤ ᱜᱚᱢᱠᱮᱭᱟᱜ ᱚᱱᱚᱬᱦᱮ ᱯᱩᱛᱷᱤ ᱡᱟᱱᱟᱢ ᱯᱟᱹᱨᱥᱤ ᱟᱲᱟᱝ ᱩᱪᱷᱟᱹᱱ ᱥᱚᱫᱚᱨ ᱟᱠᱟᱱᱟ᱾ ᱚᱱᱟ ᱠᱚᱨᱮᱱᱟᱜ ᱜᱮ ᱢᱤᱫ ᱵᱟᱨ ᱡᱷᱚᱞᱚᱠ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱱᱚᱣᱟ ᱵᱷᱟᱨᱚᱛ ᱫᱤᱥᱚᱢ ᱨᱮ ᱢᱤᱫ ᱤᱯᱤᱞ ᱟᱵᱚ ᱛᱟᱞᱟᱨᱮ ᱥᱮᱴᱮᱨ ᱞᱮᱱᱟᱭ᱾ ᱟᱢᱵᱮᱫᱠᱚᱨᱮ ᱡᱟᱱᱟᱢ ᱟᱠᱟᱱᱟ, ᱩᱱ ᱚᱠᱛᱚ ᱫᱚ ᱟᱵᱚ ᱱᱚᱣᱟ ᱵᱷᱟᱨᱚᱛ ᱫᱤᱥᱚᱢ ᱯᱩᱲ ᱦᱟᱨᱛᱟ ᱤᱝᱨᱮᱡᱽ ᱠᱚᱣᱟᱜ ᱥᱟᱥᱚᱱ ᱪᱟᱞᱟᱜ ᱠᱟᱱᱟ᱾ ᱚᱱᱟ ᱚᱠᱛᱚ ᱨᱮ ᱟᱵᱚ ᱵᱷᱟᱨᱚᱛ ᱫᱤᱥᱚᱢ ᱨᱮᱱᱟᱜ ᱡᱟ ᱚᱵᱚᱥᱛᱟ ᱛᱟᱦᱮᱸ ᱠᱟᱱᱟ, ᱡᱮ ᱵᱨᱤᱴᱤᱥ ᱠᱚ ᱱᱚᱣᱟ ᱵᱷᱟᱨᱚᱛ ᱫᱤᱥᱚᱢ ᱪᱮᱛᱟᱱ ᱨᱮ ᱱᱟᱦᱟᱪᱟᱨ ᱠᱚ ᱮᱦᱚᱵ ᱟᱠᱟᱫᱟ᱾ ᱟᱵᱚ ᱟᱹᱫᱤᱵᱟᱹᱥᱤ ᱠᱚ ᱚᱱᱟ ᱚᱠᱛᱚ ᱞᱟᱹᱲᱦᱟᱹᱭ ᱠᱚ ᱮᱦᱚᱵ ᱟᱠᱟᱫᱟ ᱱᱩᱠᱩ ᱵᱨᱤᱴᱤᱥ ᱵᱤᱨᱩᱫᱽ ᱨᱮ᱾ ᱱᱚᱣᱟ ᱫᱤᱥᱚᱢ ᱠᱷᱚᱱ ᱵᱨᱤᱴᱤᱥ ᱠᱚ ᱞᱟᱜᱟ ᱠᱚ ᱦᱩᱭᱩᱜᱼᱟ᱾ ᱟᱵᱚ ᱫᱤᱥᱚᱢ ᱨᱮᱱᱟᱜ ᱡᱟᱦᱟᱸ ᱨᱟᱡᱽ, ᱟᱵᱚ ᱫᱤᱥᱚᱢ ᱨᱮᱱ ᱦᱚᱲ ᱵᱚᱱ ᱨᱟᱡᱟ᱾ ᱚᱱᱟ ᱚᱠᱛᱚ ᱨᱮ ᱟᱨ ᱵᱚᱱ ᱧᱮᱧᱟᱢ ᱮᱫᱟ, ᱡᱚᱠᱷᱚᱱ ᱵᱨᱤᱴᱤᱥ ᱱᱚᱣᱟ ᱵᱷᱟᱨᱚᱛ ᱫᱤᱥᱚᱢ ᱨᱮᱠᱚ ᱦᱮᱡ ᱟᱠᱟᱱᱟ ᱟᱨ ᱵᱷᱟᱨᱚᱛ ᱫᱤᱥᱚᱢ ᱨᱮᱱ ᱢᱟᱹᱱᱢᱤ ᱠᱚ ᱵᱷᱟᱨᱚᱛ ᱫᱤᱥᱚᱢ ᱨᱮᱱ ᱟᱠᱷᱲᱟ ᱨᱮ ᱯᱳᱭᱞᱳ ᱵᱤ ᱟᱨ ᱟᱢᱵᱮᱫᱠᱚᱨᱟᱜ ᱢᱩᱴᱷᱟᱹᱱ ᱨᱮ ᱟᱹᱰᱤ ᱢᱟᱱ ᱢᱚᱦᱚᱛ ᱥᱟᱞᱟᱜ ᱵᱟᱦᱟ ᱢᱟᱞᱟ ᱟᱨᱟᱣ ᱠᱮᱫᱼᱟ ᱛᱚᱢᱞᱩᱠ ᱨᱟᱹᱥᱠᱟᱹ ᱢᱚᱦᱚᱞ ᱯᱟᱨᱥᱮᱛ ᱢᱟᱹᱱ ᱫᱮᱵᱮᱱᱫᱨᱚᱱᱟᱛᱷ ᱦᱮᱢᱵᱽᱨᱚᱢ ᱥᱟᱶᱛᱮ ᱥᱮᱴᱮᱨ ᱟᱠᱟᱱ ᱢᱚᱦᱚᱞ ᱨᱮᱱ ᱡᱚᱛᱚ ᱠᱩᱢᱩᱴᱤᱭᱟᱹ ᱨᱟᱹᱥᱤᱭᱟᱹ ᱥᱚᱦᱮᱫᱤᱭᱟᱹ ᱠᱚ᱾ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟᱭ ᱢᱟᱹᱱ ᱚᱢᱩᱞᱞᱚ ᱪᱚᱨᱚᱱ ᱦᱟᱸᱥᱫᱟ ᱜᱚᱢᱠᱮ᱾ ᱜᱟᱞᱚᱪ ᱟᱠᱷᱲᱟ ᱪᱟᱪᱟᱞᱟᱣ ᱠᱮᱫᱼᱟ ᱢᱚᱦᱚᱞ ᱨᱮᱱ ᱥᱩᱛᱨᱮᱛ ᱢᱟᱹᱱ ᱥᱤᱵᱨᱟᱢ ᱢᱩᱨᱢᱩ ᱜᱚᱢᱠᱮ᱾ ᱟᱠᱷᱲᱟ ᱨᱮ ᱚᱱᱚᱬᱦᱮ ᱟᱹᱲᱛᱤ ᱠᱮᱫᱟ ᱠᱤᱱ ᱰᱟᱠᱛᱟᱨ ᱥᱩᱨᱮᱱᱫᱨᱚᱱᱟᱛᱷ ᱢᱟᱱᱰᱤ ᱟᱨ ᱢᱟᱪᱮᱛᱟᱹᱱᱤ ᱨᱤᱛᱟ ᱥᱤᱝ ᱢᱩᱨᱢᱩ᱾ ᱢᱟᱨᱟᱝ ᱯᱮᱲᱟ ᱢᱟᱹᱱ ᱚᱢᱩᱞᱞᱚ ᱪᱚᱨᱚᱱ ᱦᱟᱸᱥᱫᱟ ᱜᱚᱢᱠᱮ ᱵᱟᱵᱟ ᱥᱟᱦᱮᱵᱽ ᱵᱷᱤᱢᱨᱟᱣ ᱨᱟᱢᱡᱤ ᱟᱢᱵᱮᱫᱠᱚᱨᱟᱜ ᱡᱤᱭᱚᱱ ᱪᱩᱨᱤᱛ ᱚᱲᱮ ᱚᱲᱯᱟᱛ ᱟᱠᱷᱲᱟ ᱨᱮ ᱥᱚᱝ ᱠᱮᱫᱼᱟ᱾ ᱥᱚᱝᱵᱤᱫᱷᱟᱱ ᱨᱮ ᱨᱟᱠᱷᱟ ᱫᱚᱦᱚ ᱟᱠᱟᱱ ᱦᱟᱥᱟ, ᱵᱷᱟᱥᱟ, ᱨᱟᱥᱟ ᱥᱚᱝᱨᱚᱠᱷᱚᱱ ᱤᱫᱤ ᱠᱟᱛᱮ ᱩᱴᱤ ᱩᱴᱤ ᱜᱟᱞᱚᱪ ᱠᱮᱫᱼᱟ᱾ ᱢᱟᱹᱱ ᱠᱟᱱᱛᱚ ᱥᱚᱨᱮᱱ ᱟᱨ ᱥᱤᱵᱨᱟᱢ ᱢᱩᱨᱢᱩ ᱜᱚᱢᱠᱮ ᱥᱚᱝᱵᱤᱫᱷᱟᱱ ᱨᱮ ᱨᱟᱠᱷᱟ ᱫᱚᱦᱚ ᱡᱩᱲᱩ ᱮᱴᱟᱜ ᱡᱟᱹᱛᱤ ᱠᱚ ᱨᱮᱡ ᱮᱫ ᱵᱚᱱᱟ ᱢᱮᱱᱛᱮ ᱦᱩᱞᱟᱹᱥ ᱵᱷᱟᱝᱜᱟ ᱵᱷᱟᱵᱽᱱᱟ ᱠᱤᱱ ᱥᱚᱫᱚᱨ ᱠᱮᱫᱼᱟ᱾ ᱡᱮᱞᱮᱠᱟ ᱢᱚᱱᱰᱚᱞ, ᱵᱤᱥᱥᱟᱥ, ᱠᱷᱟᱲᱟ, ᱪᱳᱣᱫᱷᱩᱨᱤ, ᱢᱟᱦᱟᱛᱚ, ᱢᱟᱭᱛᱤ, ᱫᱚᱱᱰᱚᱯᱟᱛ ᱮᱢᱟᱱ ᱮᱴᱟᱜ ᱜᱟᱛᱟᱠ ᱨᱮᱱ ᱦᱚᱲ ᱠᱚ ᱮᱲᱮ ST certificate ᱠᱚ ᱟᱢᱮᱴ ᱡᱚᱝ ᱠᱟᱱᱟ᱾ ᱟᱨ ᱫᱮᱣᱡᱟ ᱯᱟᱪᱟᱢᱤ ᱵᱤᱨᱵᱷᱩᱢ ᱡᱮᱞᱟ ᱨᱮᱱ ᱟᱹᱫᱤᱵᱟᱹᱥᱤ ᱦᱚᱲ ᱠᱚᱭᱞᱟ ᱠᱷᱟᱫᱟᱱ ᱠᱷᱟᱹᱛᱤᱨ ᱞᱟᱜᱟ ᱰᱤᱜᱽᱞᱟᱹᱣ ᱦᱚᱪᱚᱜ ᱠᱟᱱᱟ ᱵᱚᱱ᱾ ᱟᱡᱚᱫᱤᱭᱟᱹ ᱵᱩᱨᱩ ᱠᱷᱚᱱ ᱡᱚᱛᱚ ᱟᱹᱫᱤᱵᱟᱹᱥᱤ ᱴᱷᱩᱲᱜᱟᱹ ᱯᱨᱚᱠᱚᱞᱯᱚ, ᱡᱚᱞᱚ ᱵᱤᱫᱽᱫᱩᱛ ᱯᱨᱚᱠᱚᱞᱯᱚ ᱵᱮᱱᱟᱣ ᱠᱷᱟᱹᱛᱤᱨ ᱵᱷᱤᱴᱟᱹᱢᱟᱹᱴᱤ ᱨᱮᱡ ᱮᱫ ᱵᱚᱱᱟ ᱠᱚ ᱢᱮᱱᱛᱮ ᱡᱩᱢᱤᱫ ᱞᱟᱹᱠᱛᱤᱜ ᱠᱟᱱᱟ ᱢᱮᱱᱛᱮ ᱟᱥᱟ ᱠᱤᱱ ᱥᱚᱫᱚᱨ ᱠᱮᱫᱼᱟ᱾ ᱵᱮᱨᱮᱫ ᱢᱮᱥᱮ, ᱡᱮᱨᱮᱫ ᱢᱮᱥᱮ, ᱡᱩᱞ ᱢᱮᱥᱮ ᱢᱟᱨᱥᱟᱞ ᱵᱟᱹᱛᱤ, ᱧᱩᱛᱟᱹᱛ ᱠᱷᱚᱱᱟᱜ ᱥᱟᱦᱟᱭ ᱢᱮᱥᱮ, ᱥᱚᱱᱚᱛ ᱠᱷᱮᱨᱣᱟᱞ ᱡᱟᱹᱛᱤ᱾ ᱩᱯᱨᱩᱢ ᱵᱟᱝᱠᱷᱟᱱ ᱦᱚᱲ ᱠᱚ ᱢᱮᱛᱟᱢ, ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱢ ᱫᱚ ᱟᱹᱫᱤᱢ ᱟᱹᱭᱫᱟᱹᱨ ᱚᱠᱚᱭ? ᱟᱹᱭᱫᱟᱹᱨ ᱵᱚᱱ ᱚᱠᱚᱭ ᱠᱟᱱᱟ? ᱟᱵᱚᱱᱟᱜ ᱦᱚᱠ᱾ ᱱᱚᱰᱮ ᱜᱤᱧ ᱪᱟᱵᱟ ᱠᱮᱜᱼᱟ᱾ ᱟᱨ ᱛᱮᱦᱮᱧᱟᱜ ᱠᱟᱹᱢᱤ ᱦᱚᱨᱟ ᱚᱱᱟ ᱥᱟᱶᱛᱮ ᱤᱧᱟᱹᱜ ᱠᱟᱛᱷᱟ᱾ ᱛᱚ ᱟᱜᱟᱢᱤ ᱫᱤᱱ ᱨᱮ ᱟᱵᱚ ᱡᱮᱱᱚ ᱟᱨᱚ ᱥᱮᱬᱟ ᱞᱮᱠᱟ ᱵᱚᱱ ᱯᱨᱳᱜᱨᱟᱢ ᱫᱟᱲᱮᱭᱟᱜ ᱢᱟ ᱮᱵᱚᱝ ᱟᱨᱚ ᱥᱟᱸᱜᱮ ᱧᱚᱜ ᱦᱚᱲ ᱵᱚᱱ ᱡᱟᱣᱨᱟᱜ ᱢᱟ᱾ ᱮᱵᱚᱝ ᱱᱚᱣᱟ ᱠᱚ ᱟᱹᱛᱩ ᱫᱤᱥᱚᱢ ᱠᱚᱨᱮ ᱟᱢᱵᱮᱫᱠᱚᱨ ᱨᱮᱱᱟᱜ ᱵᱟᱹᱱᱤᱡ, ᱟᱢᱵᱮᱫᱠᱚᱨ ᱨᱮᱱᱟᱜ ᱠᱩᱠᱢᱩ, ᱚᱱᱟ ᱥᱟᱶ ᱥᱟᱶᱛᱮ ᱱᱤᱡᱮᱨᱟᱜ ᱥᱟᱨᱛᱷᱚ, ᱱᱤᱡᱮᱨᱟᱜ ᱪᱤᱱᱛᱟᱹ ᱵᱷᱟᱵᱽᱱᱟ, ᱚᱱᱟ ᱠᱚ ᱥᱚᱫᱚᱨ ᱦᱩᱭᱩᱜᱼᱟ᱾ ᱡᱚᱦᱟᱨ᱾ ᱯᱟᱨᱚᱢᱮᱱ 11 ᱮᱯᱨᱤᱞ 2022 ᱚᱛᱮ ᱢᱟᱦᱟ ᱦᱤᱞᱳᱜ ᱜᱳᱣᱟᱞᱛᱳᱲ ᱥᱟᱶᱛᱟᱞ ᱵᱤᱫᱽᱨᱳᱦᱚ ᱥᱟᱨᱫᱷᱚ ᱥᱚᱛᱚᱵᱟᱨᱥᱤᱠᱤ ᱡᱮᱜᱮᱛ ᱵᱤᱨᱫᱟᱹᱜᱟᱲ ᱨᱮᱭᱟᱜ ᱥᱮᱨᱢᱟ ᱯᱩᱨᱟᱹᱣ ᱞᱟᱠᱪᱟᱨ ᱟᱠᱷᱲᱟ ᱥᱟᱹᱦᱤ ᱡᱩᱦᱤ ᱞᱮᱱᱟ᱾ ᱚᱱᱟ ᱞᱟᱠᱪᱟᱨ ᱟᱠᱷᱲᱟ ᱨᱮ ᱥᱟᱱᱛᱟᱲᱟᱜ ᱞᱟᱠᱪᱟᱨ ᱥᱮᱞᱮᱫ ᱵᱟᱝ ᱛᱟᱦᱮᱸ ᱠᱟᱱᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱠᱚᱞᱮᱡᱽ ᱤᱭᱩᱱᱤᱴ ᱫᱚ ᱥᱟᱱᱛᱟᱲᱤ ᱞᱟᱠᱪᱟᱨ ᱥᱮᱞᱮᱫ ᱞᱟᱹᱜᱤᱫ ᱟᱹᱰᱤ ᱨᱟᱸᱜᱟᱣᱟᱱᱟᱜ ᱠᱚ ᱨᱚᱲ ᱫᱷᱟᱨᱟᱭ ᱠᱮᱫᱟ᱾ ᱥᱮᱛᱟᱜ 9 ᱵᱟᱡᱟᱜ ᱠᱷᱚᱱ ᱢᱟᱡᱟᱱ 2 ᱵᱟᱡᱟᱜ ᱦᱟᱹᱵᱤᱡ ᱠᱚᱞᱮᱡᱽ ᱜᱮᱴ ᱠᱚ ᱠᱩᱞᱩᱯ ᱠᱟᱫᱟ᱾ ᱫᱟᱹᱵᱤ ᱫᱚ ᱠᱚᱞᱮᱡᱽ ᱞᱟᱠᱪᱟᱨ ᱟᱠᱷᱲᱟ ᱨᱮ ᱥᱟᱱᱛᱟᱲᱤ ᱞᱟᱠᱪᱟᱨ ᱥᱮᱞᱮᱫ ᱠᱟᱜ ᱢᱮᱥᱟ ᱥᱟᱱᱛᱟᱲ ᱵᱤᱵᱷᱟᱜᱽ ᱨᱮᱱ ᱯᱟᱹᱴᱷᱩᱣᱟᱹ ᱠᱚ ᱪᱮᱛᱟᱱ ᱚᱱᱦᱮᱲᱟ, ᱮᱲᱮ ᱵᱷᱩᱲᱩᱡ ᱮᱢᱟᱱᱟᱜ ᱛᱟᱦᱮᱸ ᱠᱟᱱᱟ᱾ ᱵᱷᱟᱨᱯᱨᱟᱯᱛᱚ ᱚᱫᱽᱫᱷᱚᱠᱠᱷᱚ ᱯᱟᱹᱴᱷᱩᱣᱟᱹ ᱜᱟᱶᱛᱟ ᱨᱮᱱ ᱥᱚᱦᱮᱫ ᱥᱟᱶ ᱨᱚᱯᱚᱲ ᱛᱟᱭᱚᱢ ᱜᱚᱴᱟ ᱞᱮᱱ ᱵᱩᱴᱟᱹ ᱞᱮᱱ ᱞᱟᱠᱪᱟᱨ ᱟᱠᱷᱲᱟ ᱫᱚ ᱱᱳᱴᱤᱥ ᱮᱢ ᱠᱟᱛᱮ ᱵᱟᱹᱛᱤᱞ ᱠᱮᱫᱟ᱾ ᱥᱮᱞᱮᱫ ᱞᱮᱱ ᱯᱟᱹᱴᱷᱩᱣᱟᱹ ᱟᱹᱜᱩᱣᱟᱱ ᱥᱮ ᱠᱚᱞᱮᱡᱽ ᱤᱭᱩᱱᱤᱴ ᱥᱩᱛᱨᱮᱛ ᱵᱟᱵᱞᱩ ᱥᱚᱨᱮᱱ, ᱯᱟᱨᱥᱮᱛ ᱵᱷᱳᱭᱨᱚᱵ ᱠᱩᱢᱟᱨ ᱥᱚᱨᱮᱱ, ᱥᱳᱢᱵᱟᱨᱤ ᱥᱚᱨᱮᱱ, ᱢᱳᱣᱥᱚᱢᱤ ᱥᱚᱨᱮᱱ, ᱥᱩᱡᱟᱛᱟ ᱢᱩᱨᱢᱩ, ᱥᱟᱹᱜᱩᱱ ᱢᱟᱱᱰᱤ, ᱵᱤᱯᱟᱥᱟ ᱦᱮᱢᱵᱽᱨᱚᱢ ᱢᱮᱥᱟ ᱜᱟᱶᱛᱟ ᱨᱮᱱ ᱟᱭᱢᱟ ᱦᱩᱞᱜᱟᱹᱨᱤᱭᱟᱹ ᱯᱟᱹᱴᱷᱩᱣᱟᱹ ᱥᱮᱴᱮᱨ ᱠᱚ ᱛᱟᱦᱮᱸ ᱠᱟᱱᱟ᱾ ᱜᱳᱣᱟᱞᱛᱳᱲ ᱠᱚᱞᱮᱡᱽ ᱨᱮᱱᱟᱜ ᱥᱟᱱᱛᱟᱲᱤ ᱞᱟᱠᱪᱟᱨ ᱚᱱᱦᱮᱲᱟ ᱥᱚᱦᱮᱫ ᱠᱚ ᱵᱚᱛᱚᱨᱟᱱᱟᱜ ᱦᱩᱢᱠᱤ ᱠᱚ ᱮᱢᱟ ᱠᱚ ᱠᱟᱱᱟ ᱚᱸᱰᱮ ᱨᱮᱱ ᱜᱮ ᱠᱤᱪᱷᱩ ᱥᱚᱢᱟᱡᱽ ᱵᱤᱨᱳᱫᱷᱤ ᱮᱴᱟᱜ ᱡᱟᱹᱛᱤ ᱦᱚᱲ ᱠᱚ᱾ ᱚᱱᱟ ᱵᱤᱨᱩᱫᱽ ᱨᱮ ᱯᱟᱨᱚᱢᱮᱱ 13 ᱮᱯᱨᱤᱞ 2022 ᱥᱤᱞᱫᱟ ᱪᱚᱱᱫᱽᱨᱚᱥᱮᱠᱷᱚᱨ ᱡᱮᱜᱮᱛ ᱵᱤᱨᱫᱟᱹᱜᱟᱲ ᱨᱮᱱ ᱯᱟᱹᱴᱷᱩᱣᱟᱹ ᱜᱟᱶᱛᱟ ᱨᱮᱱ ᱨᱟᱹᱥᱤᱭᱟᱹ ᱠᱚ ᱠᱚᱰᱨᱟ ᱠᱚ ᱨᱚᱲ ᱫᱟᱨᱟᱢ ᱠᱮᱫᱟ᱾ ᱟᱹᱪᱩ ᱪᱟᱞᱟᱣ ᱠᱚ ᱞᱮᱱ ᱢᱩᱫᱽᱨᱮ ᱥᱤᱞᱫᱟ ᱠᱚᱞᱮᱡᱽ ᱯᱟᱨᱥᱮᱛ ᱢᱟᱱᱚᱛᱟᱱ ᱥᱨᱤᱡᱚᱱ ᱦᱟᱸᱥᱫᱟ, ᱫᱤᱱᱚᱵᱚᱱᱫᱷᱩ, ᱚᱱᱤᱛᱟ, ᱥᱮᱯᱷᱟᱞᱤ ᱢᱮᱥᱟ ᱟᱭᱢᱟ ᱜᱟᱶᱛᱟ ᱨᱮᱱ ᱨᱟᱹᱥᱤᱭᱟᱹ ᱠᱚ᱾ ᱠᱤᱪᱷᱩ ᱫᱟᱹᱵᱤ ᱫᱚᱦᱚ ᱠᱟᱛᱮ ᱟᱞᱮ ᱱᱚᱣᱟ ᱨᱮᱞᱤ ᱞᱮ ᱚᱰᱚᱠ ᱞᱮᱫ ᱛᱟᱦᱮᱸᱫ᱾ ᱟᱪᱪᱷᱟ᱾ ᱟᱢᱟᱜ ᱩᱯᱨᱩᱢ ᱞᱟᱹᱭ ᱛᱟᱢ? ᱤᱧᱟᱹᱜ ᱩᱯᱨᱩᱢ ᱫᱚ ᱥᱨᱤᱡᱚᱱ ᱦᱟᱸᱥᱫᱟ᱾ ᱚᱠᱟ ᱤᱭᱟᱨ ᱨᱤᱱᱤᱡ ᱠᱟᱱᱟᱢ, ᱥᱤᱞᱫᱟᱹ ᱠᱚᱞᱮᱡᱽ? ᱥᱤᱞᱫᱟ ᱠᱚᱞᱮᱡᱽ ᱛᱷᱟᱨᱰ ᱤᱭᱟᱨ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱨᱮᱥᱤᱰᱮᱱᱴ ᱥᱨᱤᱡᱚᱱ ᱦᱟᱸᱥᱫᱟ ᱧᱩᱛᱩᱢ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾